ᱠᱟᱹᱦᱱᱤ ᱨᱮᱱᱟᱜ ᱧᱩᱛᱩᱢ ᱥᱩᱢᱤ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱮᱱᱦᱤᱞᱳᱜ ᱫᱚ ᱢᱮᱫ ᱜᱮ ᱵᱟᱝ ᱡᱟᱹᱯᱤᱫᱚᱜ ᱠᱟᱱ ᱛᱟᱭᱟ ᱥᱩᱢᱤᱭᱟᱜ᱾ ᱟᱹᱛᱷᱟᱹᱲᱤ ᱜᱮ ᱪᱮᱫ ᱠᱚᱪᱚᱝ ᱮ ᱩᱭᱦᱟᱹᱨ ᱮᱫᱟ᱾ ᱜᱟᱯᱟᱱᱟᱜ ᱠᱟᱛᱷᱟᱭ ᱩᱭᱦᱟᱹᱨ ᱮᱫᱟ᱾ ᱦᱚᱲᱢᱚ ᱨᱩᱢᱩᱭ ᱜᱚᱫᱚᱜ ᱠᱟᱱ ᱛᱟᱭᱟ᱾ ᱜᱟᱯᱟ ᱜᱮ ᱟᱡ ᱧᱮᱧᱮᱞ ᱠᱚ ᱦᱤᱡᱩᱜᱼᱟ᱾ ᱪᱮᱫ ᱞᱮᱠᱟ ᱠᱚ ᱧᱮᱞᱮᱭᱟ, ᱚᱱᱟ ᱜᱮ ᱵᱟᱭ ᱵᱩᱡᱽ ᱫᱟᱲᱮᱭᱟᱜ ᱠᱟᱱᱟ᱾ ᱜᱩᱯᱤ ᱜᱩᱯᱤᱛᱮ ᱦᱟᱨᱟ ᱠᱩᱲᱤ ᱜᱤᱫᱽᱨᱟᱹ ᱥᱩᱢᱤ ᱚᱲᱟᱜ ᱨᱮᱱᱟᱜ ᱠᱟᱹᱢᱤ ᱠᱚ ᱛᱮᱫᱚᱭ ᱞᱤᱪᱟᱹᱲ ᱜᱮᱭᱟ᱾ ᱯᱮᱲᱟ ᱠᱚᱫᱚ ᱡᱟᱹᱱᱤᱡ ᱠᱟᱹᱢᱤ ᱫᱚ ᱵᱟᱝ ᱠᱚ ᱧᱮᱞᱟ᱾ ᱢᱮᱱᱠᱷᱟᱱ ᱦᱚᱨᱚᱜ ᱵᱟᱸᱫᱮ ᱛᱮ ᱥᱟᱡᱟᱜ ᱦᱚᱸ ᱵᱟᱭ ᱵᱟᱰᱟᱭ ᱫᱚ᱾ ᱢᱟᱹᱡᱷᱤ ᱠᱚᱨᱮᱱ ᱢᱟᱨᱟᱝ ᱢᱟᱹᱭ ᱪᱷᱟᱰᱩᱭᱤ ᱢᱮᱱᱟᱭ, ᱩᱱᱤ ᱢᱟ ᱱᱟᱯᱟᱭ ᱚᱠᱚᱡ ᱞᱤᱥᱚᱭ ᱞᱚᱥᱚᱭ ᱠᱟᱥᱚ ᱵᱟᱸᱫᱮ ᱵᱟᱰᱟᱭ᱾ ᱪᱮᱫᱟᱜ ᱪᱚᱝ ᱩᱱᱫᱤᱱ ᱵᱟᱭ ᱪᱮᱫ ᱞᱮᱫ ᱩᱱᱤ ᱴᱷᱮᱱ᱾ ᱯᱟᱥᱮᱫ ᱛᱚ ᱚᱱᱟ ᱛᱮᱜᱮ ᱱᱟᱦᱟᱜ ᱯᱮᱲᱟ ᱠᱚ ᱵᱟᱝ ᱠᱚ ᱠᱩᱥᱤᱜ᱾ ᱚᱱᱠᱟ ᱦᱤᱱᱟᱹ ᱱᱤᱭᱟᱹᱭ ᱩᱭᱦᱟᱹᱨ ᱮᱫᱟ᱾ ᱞᱟᱛᱟᱨ ᱠᱩᱞᱦᱤ ᱨᱮᱱ ᱟᱛᱳ ᱥᱟᱹᱜᱟᱹᱭ ᱜᱚᱲᱚᱢ ᱟᱭᱳ ᱦᱚᱞᱟ ᱜᱟᱹᱭ ᱯᱟᱨ ᱨᱮᱜᱮ ᱠᱩᱞᱤ ᱫᱚᱭ ᱠᱩᱞᱤ ᱟᱠᱟᱫᱮᱭᱟ ᱪᱮᱫ ᱞᱮᱠᱟ ᱠᱚ ᱧᱮᱞ ᱠᱚᱣᱟ ᱢᱮᱱᱛᱮ᱾ ᱜᱚᱲᱚᱢ ᱟᱭᱳ ᱢᱟ ᱟᱹᱰᱤ ᱟᱞᱜᱟ ᱜᱮᱭ ᱢᱮᱱ ᱠᱮᱫ᱾ ᱢᱮᱱ ᱠᱮᱫᱟᱭ, ᱵᱟᱝᱢᱟ ᱯᱮᱲᱟ ᱠᱚ ᱞᱚᱴᱟ ᱫᱟᱜ ᱟᱛᱮ ᱡᱚᱦᱟᱨ ᱟᱠᱚ ᱠᱷᱟᱱ ᱜᱮ᱾ ᱚᱱᱟ ᱦᱚᱸ ᱮᱠᱞᱟ ᱫᱚ ᱵᱟᱝᱢᱟ ᱡᱚᱦᱟᱨ ᱫᱚ ᱵᱟᱝ ᱦᱩᱭᱩᱜ ᱛᱟᱭᱟ, ᱟᱨ ᱢᱤᱫ ᱦᱚᱲ ᱜᱚᱲᱚᱭᱤᱡ ᱮ ᱛᱟᱦᱮᱱᱟ᱾ ᱮᱸᱰᱮᱠᱷᱟᱱ ᱟᱞᱜᱟ ᱢᱟ ᱟᱞᱜᱟ ᱜᱮ ᱵᱩᱡᱚᱜ ᱠᱟᱱ, ᱟᱫᱚ ᱡᱚᱦᱟᱨ ᱦᱚᱸ ᱵᱷᱟᱜᱮ ᱡᱩᱛ ᱛᱮ ᱵᱟᱭ ᱵᱟᱰᱟᱭ ᱞᱮᱠᱟᱭ ᱢᱚᱱᱮ ᱡᱚᱝ ᱠᱟᱱᱟ ᱥᱩᱢᱤ᱾ ᱯᱟᱥᱮᱫ ᱛᱚ ᱡᱚᱦᱟᱨ ᱵᱟᱭ ᱡᱩᱛ ᱦᱚᱪᱚᱭ᱾ ᱚᱱᱟ ᱠᱚ ᱩᱭᱦᱟᱹᱨ ᱩᱭᱦᱟᱹᱨ ᱛᱮ ᱜᱩᱯᱤ ᱞᱟᱸᱜᱟ ᱥᱩᱢᱤ ᱛᱤᱱ ᱨᱮᱪᱚᱭ ᱡᱟᱹᱯᱤᱫ ᱠᱮᱫ ᱜᱮᱭᱟ᱾ ᱥᱤᱢ ᱨᱟᱜ ᱥᱟᱶᱛᱮᱭ ᱪᱚᱢᱠᱟᱣ ᱵᱮᱨᱮᱫ ᱜᱚᱫ ᱮᱱᱟ᱾ ᱵᱟᱦᱨᱮ ᱛᱮ ᱚᱰᱚᱠ ᱠᱟᱛᱮᱭ ᱧᱮᱞᱮᱫ ᱫᱚ ᱩᱱᱦᱚᱸ ᱧᱩᱛ ᱜᱮᱭᱟ᱾ ᱯᱩᱨᱩᱵ ᱥᱮᱫ ᱨᱮ ᱵᱷᱩᱨᱠᱟᱹ ᱤᱯᱤᱞ ᱟᱡ ᱜᱮᱭ ᱞᱟᱸᱫᱟᱭ ᱠᱟᱱ ᱞᱮᱠᱟᱭ ᱧᱮᱞ ᱧᱟᱢ ᱠᱮᱫᱮᱭᱟ᱾ ᱜᱟᱹᱱᱤ-ᱥᱟᱹᱱᱤ ᱵᱟᱲᱟᱭ ᱠᱟᱱᱟᱭ᱾ ᱢᱟᱨᱥᱟᱞ ᱢᱟ ᱵᱤᱞᱚᱢ ᱧᱚᱜ ᱜᱮ, ᱪᱮᱫ ᱮ ᱪᱤᱠᱟᱹᱭᱟ ᱱᱤᱛᱚᱝ ᱫᱚ? ᱠᱚᱪᱟᱨᱮ ᱥᱟᱠᱲᱤ ᱵᱟᱹᱴᱤ ᱠᱚ ᱫᱚᱦᱚ ᱢᱮᱱᱟᱜ, ᱚᱱᱟ ᱠᱚᱭ ᱥᱟᱵ ᱞᱟᱹᱜᱤᱫᱚᱜ ᱠᱟᱱᱟ ᱟᱨ ᱜᱟᱹᱰᱭᱟᱹ ᱥᱮᱫ ᱮ ᱪᱟᱞᱟᱜ ᱞᱟᱹᱜᱤᱫ᱾ ᱵᱚᱛᱚᱨ ᱦᱚᱸᱭ ᱟᱹᱭᱠᱟᱹᱣ ᱮᱫᱟ᱾ ᱟᱨ ᱟᱡ ᱠᱷᱚᱱ ᱞᱟᱦᱟᱛᱮ ᱯᱟᱥᱮᱡ ᱡᱟᱦᱟᱸᱭ ᱜᱟᱹᱰᱭᱟᱹ ᱠᱚ ᱪᱟᱞᱟᱜ, ᱚᱱᱟ ᱦᱚᱸᱭ ᱩᱭᱦᱟᱹᱨ ᱮᱫᱟ᱾ ᱚᱠᱚᱭ ᱦᱚᱸ ᱜᱟᱹᱰᱭᱟᱹ ᱟᱹᱣᱨᱤ ᱠᱚ ᱪᱟᱞᱟᱜ ᱨᱮ ᱟᱡ ᱫᱚᱭ ᱪᱟᱞᱟᱜ ᱞᱟᱹᱜᱤᱫ᱾ ᱤᱱᱟᱹ ᱫᱚ ᱩᱠᱩ ᱩᱠᱩᱛᱮ ᱚᱱᱛᱮ ᱨᱮ ᱡᱚᱦᱟᱨ ᱮ ᱡᱷᱟᱞᱟᱣᱟ᱾ ᱵᱟᱝᱠᱷᱟᱱ ᱱᱟᱦᱟᱜ ᱯᱮᱲᱟ ᱠᱚ ᱥᱟᱢᱟᱝ ᱨᱮ ᱯᱟᱥᱮᱫ ᱵᱟᱭ ᱡᱩᱛ ᱦᱚᱪᱚᱭ᱾ ᱯᱟᱭᱟᱜ ᱯᱩᱭᱩᱜ ᱜᱚᱫ ᱟᱠᱟᱱᱟ᱾ ᱪᱩᱨᱮ ᱢᱟᱨᱮ ᱵᱟᱹᱴᱤ ᱠᱚ ᱥᱟᱵ ᱠᱟᱛᱮ ᱪᱟᱞᱟᱣ ᱮᱱᱟᱭ ᱞᱟᱛᱟᱨ ᱠᱩᱞᱦᱤ ᱢᱩᱪᱟᱹᱫ ᱜᱟᱹᱰᱭᱟᱹ ᱛᱮ᱾ ᱫᱟᱜ ᱨᱮ ᱵᱟᱹᱴᱤ ᱠᱚ ᱡᱚᱵᱮ ᱵᱟᱲᱟ ᱠᱟᱛᱮ ᱟᱡ ᱫᱚ ᱟᱲᱮ ᱞᱟᱛᱟᱨ ᱥᱮᱫ ᱮ ᱪᱟᱞᱟᱣ ᱮᱱᱟ ᱟᱨ ᱡᱷᱩᱲ ᱠᱚᱭ ᱡᱚᱦᱟᱨᱟᱜ ᱠᱟᱱᱟ᱾ ᱩᱱᱜᱮ ᱜᱚᱰᱮᱛ ᱠᱚᱨᱮᱱ ᱦᱩᱰᱤᱧᱤᱡ ᱠᱚᱲᱟ ᱚᱱᱛᱮ ᱜᱮ ᱫᱟᱜ ᱛᱮ ᱢᱮᱱᱛᱮᱭ ᱪᱟᱞᱟᱜ ᱠᱟᱱ ᱛᱟᱦᱮᱸᱫ᱾ ᱥᱩᱢᱤᱭᱟᱜ ᱡᱷᱩᱲ ᱠᱚ ᱡᱚᱦᱟᱨ ᱧᱮᱞ ᱠᱟᱛᱮ ᱵᱚᱛᱚᱨ ᱥᱟᱛᱟᱞ ᱥᱚᱡᱷᱮ ᱚᱲᱟᱜ ᱛᱮᱭ ᱫᱟᱹᱲ ᱨᱩᱣᱟᱹᱲ ᱮᱱᱟ ᱟᱨ ᱟᱯᱟᱛ ᱛᱮᱫ ᱮ ᱞᱟᱹᱭ ᱟᱫᱮᱭᱟ ᱥᱩᱢᱤᱭᱟᱜ ᱠᱟᱛᱷᱟ᱾ ᱟᱯᱟᱛ ᱛᱮᱫ ᱜᱮ ᱥᱩᱢᱤ ᱨᱮᱱ ᱨᱟᱭᱵᱟᱨ ᱫᱚ, ᱚᱱᱟᱛᱮ ᱟᱸᱡᱚᱢ ᱦᱚᱸ ᱛᱚᱨᱟ ᱵᱟᱝ ᱥᱟᱹᱨᱤ ᱱᱟᱥᱮ ᱧᱮᱞ ᱞᱟᱹᱜᱤᱫ ᱜᱟᱹᱰᱭᱟᱹ ᱥᱮᱫ ᱮ ᱪᱟᱞᱟᱣ ᱮᱱᱟ᱾ ᱩᱱᱛᱮ ᱥᱩᱢᱤ ᱫᱚ ᱵᱟᱹᱴᱤ ᱜᱷᱟᱥᱟᱣ ᱮ ᱫᱷᱩᱨᱟᱹᱣ ᱟᱠᱟᱱᱟ᱾ ᱥᱩᱢᱤ ᱫᱚ ᱟᱭᱟᱜ ᱡᱷᱩᱲ ᱡᱚᱦᱟᱨ ᱠᱟᱛᱷᱟ ᱫᱚ ᱚᱠᱚᱭ ᱦᱚᱸ ᱵᱟᱝ ᱠᱚ ᱵᱟᱰᱟᱭᱟ ᱢᱮᱱ ᱛᱮᱜᱮᱭ ᱵᱟᱰᱟᱭᱟ᱾ ᱜᱚᱰᱮᱛ ᱦᱟᱲᱟᱢ ᱫᱚ ᱠᱩᱞᱤ ᱠᱮᱫᱮᱭᱟᱭ, "ᱦᱮᱸᱫᱟ ᱢᱟᱹᱭ, ᱩᱱᱟᱹᱜ ᱧᱩᱦᱩᱢ ᱨᱮ ᱵᱟᱹᱴᱤ ᱜᱷᱟᱥᱟᱣᱮᱢ ᱦᱮᱡ ᱟᱠᱟᱱᱟ, ᱵᱚᱛᱚᱨ ᱫᱚ ᱵᱟᱢ ᱟᱹᱭᱠᱟᱹᱣ ᱮᱫᱟ?" ᱞᱟᱡᱟᱣ ᱢᱮᱥᱟ ᱢᱮᱥᱠᱚᱡ ᱠᱟᱛᱮ ᱥᱩᱢᱤ ᱫᱚᱭ ᱢᱮᱱ ᱨᱩᱣᱟᱹᱲ ᱠᱮᱫᱟ, "ᱪᱮᱫ ᱨᱮᱱᱟᱜ ᱵᱚᱛᱚᱨ ᱫᱚ ᱠᱩᱢᱟᱹᱝ?" ᱨᱟᱭᱵᱟᱨ ᱠᱩᱢᱟᱹᱝ ᱫᱚᱭ ᱵᱩᱡᱽ ᱠᱮᱫᱟ ᱥᱟᱹᱨᱤᱜᱮ ᱪᱮᱫ ᱨᱮᱱᱟᱜ ᱵᱚᱛᱚᱨ᱾ ᱟᱡ ᱜᱮᱛᱚ ᱦᱚᱲ ᱠᱚ ᱵᱚᱛᱚᱨᱟᱭᱟ᱾ ᱩᱭᱦᱟᱹᱨ ᱩᱭᱦᱟᱹᱨ ᱟᱵ ᱦᱩᱛᱩᱢ ᱠᱟᱛᱮᱭ ᱨᱩᱣᱟᱹᱲ ᱮᱱᱟ᱾ ᱨᱩᱣᱟᱹᱲ ᱛᱚᱨᱟ ᱜᱮ ᱵᱩᱰᱷᱤᱭ ᱠᱩᱞᱤ ᱠᱮᱫᱮᱭᱟ ᱪᱮᱫ ᱮ ᱧᱮᱞ ᱠᱮᱫᱟ ᱢᱮᱱᱛᱮ᱾ ᱧᱮᱞ ᱫᱚ ᱥᱟᱹᱨᱤᱜᱮᱭ ᱧᱮᱞ ᱠᱮᱫᱟ ᱢᱮᱱᱛᱮ ᱦᱟᱲᱟᱢ ᱫᱚᱭ ᱢᱮᱱ ᱠᱮᱫᱟ᱾ "ᱢᱟᱹᱛ, ᱚᱱᱠᱟᱱᱟᱜ ᱠᱟᱹᱢᱤ ᱨᱮ ᱟᱞᱚᱢ ᱞᱟᱦᱟᱜᱼᱟ, ᱜᱟᱯᱟ ᱦᱤᱞᱳᱜ ᱠᱟᱛᱷᱟ ᱠᱚ ᱟᱸᱡᱚᱢᱟᱢᱟ᱾ ᱫᱳ, ᱱᱤᱛᱚᱝ ᱜᱮ ᱯᱮᱲᱟ ᱫᱚ ᱢᱟᱱᱟ ᱠᱚᱢ᱾" ᱢᱤᱫ ᱛᱚᱸᱜᱮ ᱜᱮ ᱵᱩᱰᱷᱤᱭ ᱢᱮᱱ ᱤᱫᱤ ᱠᱮᱫᱟ᱾ "ᱦᱮᱡ ᱚᱪᱚᱣᱟᱱ ᱠᱚ ᱯᱮᱲᱟ ᱫᱚ, ᱱᱚᱰᱮ ᱦᱚᱸᱛᱚ ᱢᱟᱱᱟ ᱫᱚ ᱜᱟᱱᱚᱜ ᱜᱮᱭᱟ", ᱦᱟᱲᱟᱢᱟᱜ ᱢᱮᱱ ᱨᱩᱣᱟᱹᱲ᱾ ᱵᱮᱨ ᱫᱚᱭ ᱵᱟᱹᱥᱭᱟᱹᱢ ᱜᱚᱫᱚᱜ ᱠᱟᱱᱟ᱾ ᱯᱮᱲᱟ ᱠᱚᱫᱚ ᱦᱚᱨ ᱵᱤᱨ ᱨᱮ ᱴᱷᱤᱠ ᱞᱮᱠᱟ ᱥᱟᱨ ᱥᱟᱹᱜᱩᱱ ᱧᱟᱢ ᱠᱟᱛᱮ ᱜᱮ ᱥᱮᱴᱮᱨ ᱠᱮᱫᱟ ᱠᱚ᱾ ᱧᱮᱞ ᱠᱮᱫᱮᱭᱟᱠᱚ, ᱠᱩᱥᱤᱭᱮᱱᱟ ᱠᱚ᱾ ᱩᱠᱩ ᱩᱠᱩᱛᱮ ᱨᱟᱭᱵᱟᱨ ᱫᱚ ᱥᱮᱛᱟᱜ ᱨᱮᱱᱟᱜ ᱠᱟᱛᱷᱟ ᱯᱮᱲᱟ ᱠᱚᱴᱷᱮᱱ ᱞᱟᱹᱭ ᱠᱟᱛᱮ ᱟᱭᱟᱜ ᱫᱟᱭ ᱫᱚᱭ ᱠᱚᱴᱟ ᱠᱮᱫᱟᱭ᱾ ᱟᱸᱡᱚᱢ ᱠᱟᱛᱮ ᱯᱮᱲᱟ ᱠᱚᱫᱚ ᱫᱟᱜ ᱦᱚᱸ ᱵᱟᱝ ᱧᱩ ᱠᱟᱛᱮ ᱜᱮᱠᱚ ᱨᱩᱣᱟᱹᱲ ᱮᱱᱟ᱾ ᱥᱩᱢᱤ ᱛᱟᱠᱚ ᱫᱚ ᱚᱠᱚᱭ ᱦᱚᱸ ᱵᱟᱝ ᱠᱚ ᱵᱩᱡᱽ ᱫᱟᱲᱮᱭᱟᱫᱟ ᱪᱮᱫᱟᱜ ᱯᱮᱲᱟ ᱫᱚᱠᱚ ᱨᱩᱣᱟᱹᱲ ᱮᱱᱟ ᱢᱮᱱᱛᱮ᱾ ᱨᱟᱭᱵᱟᱨ ᱜᱮ ᱥᱩᱢᱤ ᱟᱯᱟᱛ ᱦᱚᱸ ᱩᱠᱩ ᱩᱠᱩᱛᱮᱭ ᱞᱟᱹᱭ ᱟᱫᱮᱭᱟ᱾ ᱥᱩᱢᱤ ᱫᱚ ᱮᱱᱦᱚᱸ ᱵᱟᱭ ᱵᱩᱡᱽ ᱞᱮᱫᱟ᱾ ᱫᱚᱥᱟᱨ ᱛᱮᱥᱟᱨ ᱛᱮᱜᱮ ᱠᱩᱲᱤ ᱦᱚᱯᱚᱱᱟᱜ ᱢᱚᱪᱟ ᱢᱚᱪᱟ ᱛᱮᱜᱮ ᱯᱟᱥᱱᱟᱣ ᱮᱱ ᱠᱷᱟᱱ ᱥᱩᱢᱤ ᱦᱚᱸᱭ ᱵᱟᱰᱟᱭ ᱠᱮᱫᱟ᱾ ᱥᱩᱢᱤ ᱫᱚ ᱵᱟᱝᱢᱟ ᱰᱟᱹᱱ ᱮ ᱥᱮᱬᱟ ᱟᱠᱟᱫᱟ᱾ ᱰᱟᱹᱱ ᱢᱮᱱ ᱠᱟᱛᱮ ᱥᱩᱢᱤ ᱞᱟᱹᱜᱤᱫ ᱯᱮᱲᱟ ᱫᱚ ᱟᱫᱚ ᱚᱠᱟ ᱥᱮᱫ ᱠᱷᱚᱱ ᱦᱚᱸ ᱵᱟᱝ ᱠᱚ ᱞᱟᱜᱟᱣᱚᱜᱼᱟ᱾ ᱰᱟᱹᱱ ᱫᱚ ᱮᱱᱛᱮ ᱚᱠᱚᱭ ᱤᱫᱤᱭᱮᱭᱟ? ᱧᱮᱞ ᱧᱮᱞ ᱛᱮᱜᱮ ᱛᱤᱱᱟᱹᱜ ᱥᱮᱨᱢᱟ ᱜᱟᱱ ᱯᱟᱨᱚᱢᱮᱱ ᱛᱮᱜᱮ ᱥᱩᱢᱤᱭᱟᱜ ᱩᱢᱮᱨ ᱫᱚ ᱥᱟᱹᱨᱫᱤᱭᱮᱱ ᱛᱟᱭᱟ᱾ ᱟᱡ ᱩᱢᱮᱨ ᱜᱮ ᱟᱛᱳ ᱨᱮᱱ ᱠᱩᱲᱤ ᱜᱤᱫᱽᱨᱟᱹ ᱠᱚ ᱜᱤᱫᱟᱹᱨ ᱮᱸᱜᱟᱛ ᱮᱱᱟ᱾ ᱚᱠᱚᱭ ᱠᱚᱢᱟ 20, 30, ᱟᱡ ᱫᱚ ᱰᱟᱺᱜᱩᱣᱟᱹ ᱜᱮ᱾ ᱮᱸᱜᱟ ᱟᱯᱟ ᱦᱚᱸ ᱰᱟᱹᱱ ᱦᱚᱛᱮᱱ ᱛᱮ ᱡᱷᱩᱸᱠ ᱢᱟᱠᱤᱱ ᱡᱷᱩᱠᱟᱹᱣ ᱜᱮ ᱟᱫ ᱠᱤᱱ ᱚᱠᱟ ᱠᱟᱭᱟ᱾ ᱫᱟᱞ ᱛᱚᱞ ᱠᱮ ᱜᱮᱪᱚᱝ ᱠᱤᱱ ᱱᱤᱛᱚᱜ ᱦᱟᱹᱵᱤᱡ ᱡᱚᱢ ᱫᱚ ᱚᱠᱚᱭ ᱦᱚᱸ ᱟᱹᱣᱨᱤ ᱡᱚᱢ ᱠᱚᱣᱟ᱾ ᱥᱩᱢᱤ ᱫᱚ ᱥᱮᱨᱢᱟ ᱯᱟᱛᱟᱞᱮ ᱩᱭᱦᱟᱹᱨᱟ, ᱪᱤᱠᱟᱹ ᱠᱟᱛᱮᱭ ᱰᱟᱹᱱ ᱮᱱᱟ ᱵᱩᱡᱽ ᱜᱮ ᱵᱟᱭ ᱧᱟᱢᱟ᱾ ᱛᱤᱛᱞᱤ ᱡᱤᱣᱤ ᱵᱤᱪᱷᱚᱠ ᱢᱚᱱᱮ ᱚᱠᱟ ᱡᱚᱠᱷᱚᱡ ᱫᱚ ᱵᱟᱭ ᱥᱟᱢᱲᱟᱣ ᱫᱟᱲᱮᱭᱟᱜᱼᱟ᱾ ᱢᱟᱹᱱ ᱢᱟᱹᱱ ᱛᱮᱜᱮᱭ ᱨᱟᱜ ᱜᱚᱫᱟ᱾ ᱥᱩᱢᱤᱭᱟᱜ ᱚᱱᱠᱟ ᱢᱟᱹᱱᱮ ᱢᱟᱹᱱᱮ ᱨᱟᱜ ᱧᱮᱞ ᱠᱟᱛᱮ ᱡᱟᱦᱟᱸᱭ ᱠᱚ ᱰᱟᱹᱱ ᱢᱮᱱᱛᱮ ᱵᱟᱠᱚ ᱯᱟᱹᱛᱭᱟᱹᱣ ᱟᱫᱮ ᱛᱟᱦᱮᱸᱫ, ᱩᱱᱠᱩ ᱦᱚᱸᱠᱚ ᱯᱟᱹᱛᱭᱟᱹᱣ ᱮᱱᱟ᱾ ᱥᱩᱢᱤ ᱫᱚ ᱦᱚᱲ ᱠᱚᱣᱟᱜ ᱠᱟᱛᱷᱟ ᱠᱚ ᱟᱸᱡᱚᱢ ᱠᱟᱛᱮ ᱟᱛᱳ ᱨᱮ ᱛᱟᱦᱮᱱ ᱫᱚ ᱵᱟᱝ ᱵᱩᱡᱷᱟᱹᱣ ᱞᱮᱫᱮᱭᱟ᱾ ᱜᱷᱟᱱᱮ ᱫᱚᱭ ᱢᱚᱱᱮᱭᱟ, ᱡᱟᱦᱟᱸ ᱥᱮᱫ ᱜᱮ ᱢᱮᱫ ᱞᱩᱛᱩᱨ ᱪᱟᱞᱟᱜ, ᱚᱱᱛᱮ ᱜᱮᱭ ᱩᱰᱩᱠ ᱪᱟᱞᱟᱜᱼᱟ᱾ ᱜᱷᱟᱱᱮ ᱫᱚᱭ ᱢᱚᱱᱮᱭᱟ ᱯᱟᱹᱥᱤ ᱜᱩᱡᱩᱜ᱾ ᱪᱮᱫ ᱜᱮ ᱵᱟᱭ ᱴᱷᱤᱠᱟᱹ ᱫᱟᱲᱮᱭᱟᱜᱼᱟ᱾ ᱟᱡ ᱦᱟᱛᱚᱢ ᱛᱟᱠᱚ ᱥᱟᱶ ᱱᱟᱢᱟᱞ ᱪᱟᱞᱟᱜ ᱨᱮᱱᱟᱜ ᱠᱟᱛᱷᱟ ᱟᱭᱳ ᱵᱟᱵᱟ ᱴᱷᱮᱱᱮ ᱞᱟᱹᱭ ᱠᱮᱫ ᱠᱷᱟᱱ, ᱟᱹᱰᱤ ᱨᱟᱹᱥᱠᱟᱹ ᱥᱟᱞᱟᱜ ᱠᱤᱱ ᱨᱮᱵᱮᱱ ᱮᱱᱟ ᱟᱭᱳ ᱵᱟᱵᱟ ᱦᱚᱸ᱾ ᱱᱟᱢᱟᱞ ᱠᱚ ᱪᱟᱞᱟᱣ ᱮᱱᱟ᱾ ᱟᱛᱳ ᱟᱨ ᱟᱛᱳ ᱦᱚᱲ ᱠᱷᱚᱱ ᱥᱟᱦᱟ ᱠᱟᱛᱮᱫ ᱢᱚᱱᱮ ᱡᱤᱣᱤ ᱫᱚ ᱛᱷᱤᱨᱞᱟᱹᱭᱮᱱ ᱛᱟᱭ ᱞᱮᱠᱟᱭ ᱵᱩᱡᱽ ᱠᱮᱫᱟ ᱥᱩᱢᱤ᱾ ᱟᱠᱚ ᱟᱛᱳ ᱛᱮ ᱨᱩᱣᱟᱹᱲ ᱨᱮᱱᱟᱜ ᱥᱟᱱᱟ ᱫᱚ ᱵᱟᱹᱱᱩᱜ ᱛᱟᱭᱟ᱾ ᱱᱟᱢᱟᱞ ᱥᱮᱫ ᱨᱮᱜᱮᱭ ᱛᱟᱦᱮᱱᱟ᱾ ᱚᱱᱛᱮ ᱨᱮᱦᱚᱸ ᱛᱚ ᱦᱚᱲ ᱫᱚ ᱢᱮᱱᱟᱜ ᱠᱚᱜᱮᱭᱟ᱾ ᱟᱡ ᱦᱟᱛᱚᱢ ᱛᱟᱠᱚ ᱥᱟᱶ ᱛᱟᱦᱮᱸ ᱛᱟᱦᱮᱸ ᱛᱮᱜᱮ ᱚᱱᱛᱮ ᱨᱮᱜᱮ ᱢᱮᱱᱟᱜ ᱠᱚ ᱦᱚᱲ ᱨᱮᱱ ᱞᱟᱰᱮᱭᱟ ᱧᱩᱛᱩᱢᱟᱱ ᱢᱤᱫ ᱠᱚᱲᱟ ᱥᱟᱶ ᱠᱩᱥᱤ ᱠᱩᱥᱟᱹᱞ ᱫᱚ ᱦᱩᱭᱮᱱ ᱛᱟᱭᱟ᱾ ᱟᱹᱠᱤᱱ ᱟᱹᱠᱤᱱ ᱜᱮ ᱵᱟᱯᱞᱟ ᱠᱟᱛᱮ ᱟᱯᱟᱥᱩᱞᱚᱜ ᱠᱤᱱ ᱢᱚᱱ ᱥᱩᱵᱟᱹ ᱠᱮᱫ ᱛᱮ ᱥᱩᱢᱤᱭᱟᱜ ᱢᱚᱱᱮ ᱡᱤᱣᱤ ᱨᱮ ᱡᱟᱦᱟᱸ ᱠᱚ ᱚᱵᱷᱟᱵᱽ ᱛᱟᱦᱮᱸ ᱠᱟᱱᱟ, ᱚᱱᱟ ᱠᱚ ᱥᱟᱱᱟᱢ ᱜᱮ ᱯᱩᱨᱚᱱᱮᱱ ᱞᱮᱠᱟᱭ ᱟᱴᱠᱟᱨ ᱠᱮᱫᱟ᱾ ᱟᱡ ᱦᱟᱛᱚᱢ ᱛᱮᱠᱚ ᱫᱤᱥᱚᱢ ᱠᱚ ᱨᱩᱣᱟᱹᱲ ᱮᱱ ᱨᱮᱦᱚᱸ ᱟᱡ ᱫᱚ ᱵᱟᱭ ᱨᱩᱣᱟᱹᱲ ᱞᱮᱱᱟ᱾ ᱥᱩᱢᱤ ᱮᱸᱜᱟᱛ ᱟᱯᱟᱛ ᱫᱚ ᱟᱡ ᱦᱟᱛᱚᱢ ᱴᱷᱮᱱ ᱟᱸᱡᱚᱢ ᱠᱟᱛᱮ ᱟᱹᱰᱤ ᱠᱤᱱ ᱠᱩᱥᱤᱭᱮᱱᱟ᱾ ᱢᱮᱱ ᱠᱮᱫᱟ ᱠᱤᱱ, "ᱟᱡᱛᱮ ᱡᱟᱶᱟᱭᱮ ᱧᱟᱢ ᱟᱠᱟᱫᱮᱭᱟ, ᱟᱹᱰᱤᱭ ᱵᱷᱟᱜᱮ ᱟᱠᱟᱱᱟ᱾" ᱟᱹᱠᱤᱱᱟᱜ ᱛᱚᱫᱵᱤᱞ ᱛᱮᱜᱮ ᱵᱟᱝ ᱵᱤᱞᱚᱢ ᱠᱟᱛᱮ ᱵᱟᱯᱞᱟ ᱫᱚ ᱦᱩᱭ ᱪᱩᱠᱟᱹᱣ ᱮᱱᱟ᱾ ᱵᱟᱯᱞᱟ ᱫᱚ ᱱᱟᱢᱟᱞ ᱥᱮᱫ ᱨᱮᱜᱮ ᱦᱩᱭᱮᱱᱟ᱾ ᱤᱱᱟᱹ ᱠᱟᱛᱮ ᱢᱤᱫ ᱫᱷᱟᱣ ᱥᱩᱢᱤ ᱛᱟᱹᱠᱤᱱ ᱦᱤᱨᱤ ᱞᱮᱠᱟ ᱚᱲᱟᱜ ᱠᱤᱱ ᱦᱮᱡ ᱮᱱᱟ᱾ ᱡᱟᱶᱟᱭ ᱧᱮᱞ ᱠᱟᱛᱮ ᱟᱛᱳ ᱨᱮᱱ ᱚᱠᱚᱭ ᱦᱚᱸ ᱵᱟᱹᱲᱤᱡ ᱫᱚ ᱵᱟᱝ ᱠᱚ ᱢᱮᱱ ᱫᱟᱲᱮᱭᱟᱫᱟ, ᱵᱚᱨᱚᱝ ᱟᱫᱚᱢ ᱠᱚᱫᱚ ᱠᱚ ᱦᱤᱥᱠᱟᱹ ᱜᱮᱠᱚ ᱵᱩᱡᱽ ᱠᱮᱫᱟ᱾ ᱵᱟᱨ ᱥᱤᱧ ᱛᱟᱦᱮᱱ ᱛᱮᱜᱮ ᱥᱩᱢᱤᱭᱟᱜ ᱰᱟᱹᱱ ᱨᱮᱱᱟᱜ ᱠᱟᱛᱷᱟ ᱫᱚ ᱞᱟᱰᱞᱟ ᱦᱚᱸᱭ ᱟᱸᱡᱚᱢ ᱠᱮᱫᱟ᱾ ᱯᱟᱹᱛᱭᱟᱹᱣ ᱫᱚ ᱵᱟᱭ ᱯᱟᱹᱛᱭᱟᱹᱣ ᱞᱮᱱᱟ᱾ ᱪᱤᱠᱟᱹᱛᱮᱭ ᱯᱟᱹᱛᱭᱟᱹᱜᱼᱟ? ᱛᱮᱦᱮᱧ 3 ᱪᱟᱸᱫᱚ ᱜᱟᱱ ᱦᱩᱭᱩᱜ ᱠᱟᱱᱟ, ᱥᱤᱧ ᱧᱤᱫᱟᱹ ᱥᱩᱭ ᱥᱩᱛᱟᱹᱢ ᱞᱮᱠᱟ ᱢᱮᱱᱟᱜ ᱠᱤᱱᱟ᱾ ᱮᱱᱦᱚᱸ ᱱᱟᱥᱮᱱᱟᱜ ᱦᱚᱸ ᱚᱱᱠᱟ ᱛᱤᱥ ᱦᱚᱸ ᱵᱟᱭ ᱵᱩᱡᱽ ᱟᱠᱟᱫᱮᱭᱟ᱾ ᱵᱟᱭ ᱯᱟᱹᱛᱭᱟᱹᱣ ᱞᱮᱱ ᱨᱮᱦᱚᱸ ᱢᱚᱱᱮᱨᱮ ᱱᱟᱥᱮᱱᱟᱜ ᱦᱤᱸᱫᱤᱡ ᱫᱚ ᱡᱟᱱᱟᱢ ᱟᱫᱮ ᱜᱮᱭᱟ ᱞᱟᱰᱮᱭᱟ᱾ ᱵᱟᱨᱥᱤᱧ ᱜᱟᱱ ᱛᱟᱦᱮᱸ ᱠᱟᱛᱮ ᱜᱮ ᱱᱟᱢᱟᱞ ᱫᱤᱥᱚᱢ ᱟᱠᱚ ᱚᱲᱟᱜ ᱛᱮᱠᱤᱱ ᱨᱩᱣᱟᱹᱲ ᱮᱱᱟ ᱞᱟᱰᱮᱭᱟ ᱛᱟᱹᱠᱤᱱ᱾ ᱥᱩᱢᱤ ᱫᱚ ᱟᱹᱰᱤ ᱟᱡᱷᱟᱴ ᱵᱤᱰᱟᱹᱣ ᱨᱮᱭ ᱯᱟᱨᱚᱢ ᱛᱮᱵᱟᱜ ᱮᱱ ᱞᱮᱠᱟᱭ ᱵᱩᱡᱽ ᱠᱮᱫᱟ᱾ ᱟᱡᱷᱟᱴ ᱵᱤᱰᱟᱹᱣ ᱵᱟᱠᱷᱟᱱ ᱪᱮᱫ, ᱡᱟᱦᱟᱸ ᱞᱮᱠᱟᱛᱮ ᱞᱟᱰᱮᱭᱟ ᱡᱩᱫᱤ ᱟᱭᱟᱜ ᱰᱟᱹᱱ ᱨᱮᱱᱟᱜ ᱠᱟᱛᱷᱟᱭ ᱟᱸᱡᱚᱢ ᱞᱮᱠᱷᱟᱱ᱾ ᱱᱟᱞᱦᱟ ᱠᱟᱹᱢᱤ ᱛᱮᱜᱮ ᱨᱟᱹᱥᱠᱟᱹ ᱮᱱᱮᱡ ᱵᱷᱤᱛᱨᱤ ᱛᱮ ᱚᱠᱛᱚ ᱫᱚ ᱯᱟᱨᱚᱢ ᱤᱫᱤᱜ ᱠᱟᱱ ᱛᱟᱹᱠᱤᱱᱟ᱾ ᱥᱩᱢᱤ ᱫᱚᱭ ᱜᱤᱫᱽᱨᱟᱹ ᱮᱸᱜᱟᱛ ᱮᱱᱟ᱾ ᱠᱚᱲᱟ ᱜᱤᱫᱽᱨᱟᱹ ᱦᱩᱭ ᱮᱱᱟᱭ᱾ ᱡᱚᱛᱚ ᱠᱚ ᱨᱟᱹᱥᱠᱟᱹᱭᱮᱱᱟ᱾ ᱨᱟᱹᱥᱠᱟᱹ ᱨᱮᱱᱟᱜ ᱠᱟᱛᱷᱟ ᱜᱮ᱾ ᱥᱩᱢᱤᱭᱟᱜ ᱢᱟ ᱟᱨᱦᱚᱸ ᱵᱟᱹᱲᱛᱤ ᱨᱟᱹᱥᱠᱟᱹ ᱛᱟᱭ, ᱪᱮᱫᱟᱜ ᱥᱮ ᱟᱭᱟᱜ ᱵᱩᱡᱽ ᱛᱮᱫᱚ ᱟᱭᱟᱜ ᱦᱤᱨᱞᱟᱹ ᱫᱟᱨᱮ ᱨᱮᱱᱟᱜ ᱨᱮᱦᱮᱫ ᱫᱚ ᱠᱮᱴᱮᱡ ᱩᱛᱟᱹᱨᱮᱱ ᱛᱟᱭᱟ᱾ ᱢᱤᱫ ᱪᱟᱸᱫᱚ ᱜᱟᱱ ᱟᱹᱣᱨᱤ ᱦᱩᱭᱩᱜ ᱛᱮᱜᱮ ᱵᱟᱞᱮ ᱜᱤᱫᱟᱹᱨ ᱚᱠᱟ ᱞᱮᱠᱟ ᱪᱚᱝ ᱵᱟᱝ ᱮ ᱥᱩᱠᱚᱜ ᱠᱟᱱᱟ᱾ ᱦᱤᱸᱫᱤᱡ ᱢᱚᱱᱮ ᱞᱟᱰᱮᱭᱟ ᱫᱚ ᱪᱮᱫ ᱠᱚᱪᱚᱝ ᱮ ᱩᱭᱦᱟᱹᱨ ᱮᱫᱟ᱾ ᱟᱨ ᱥᱩᱱᱩᱢ ᱥᱟᱠᱟᱢ ᱥᱟᱵ ᱠᱟᱛᱮ ᱚᱡᱷᱟ ᱚᱲᱟᱜ ᱛᱮᱭ ᱪᱟᱞᱟᱣ ᱮᱱᱟ᱾ ᱚᱡᱷᱟ ᱴᱷᱮᱱ ᱥᱮᱱ ᱪᱷᱚᱴ ᱜᱮ ᱟᱭᱟᱜ ᱦᱤᱸᱫᱤᱡ ᱨᱮᱱᱟᱜ ᱠᱟᱛᱷᱟᱭ ᱟᱸᱡᱚᱢ ᱟᱫᱮᱭᱟᱭ ᱚᱡᱷᱟ᱾ ᱚᱡᱷᱟ ᱢᱟ ᱛᱟᱠ ᱜᱮᱭ ᱧᱟᱢ ᱠᱮᱫ᱾ ᱠᱷᱟᱹᱲᱤ ᱨᱮ ᱞᱟᱰᱮᱭᱟ ᱨᱮᱱ ᱚᱲᱟᱜ ᱜᱚᱢᱠᱮ ᱜᱮ ᱰᱟᱹᱱ ᱫᱚᱭ ᱧᱟᱢ ᱠᱮᱫᱮᱭᱟ᱾ ᱞᱟᱰᱮᱭᱟ ᱦᱚᱸ ᱢᱚᱱᱮ ᱛᱮᱫᱚ ᱤᱱᱟᱹ ᱜᱮᱭ ᱢᱮᱱ ᱠᱮᱫᱟ᱾ ᱛᱟᱹᱦᱩ ᱜᱮ ᱨᱟᱹᱜᱤ ᱛᱮᱭ ᱡᱚᱞᱟᱣ ᱮᱱᱟ᱾ ᱚᱡᱷᱟ ᱫᱚᱭ ᱢᱮᱱ ᱥᱟᱞᱟᱜ ᱠᱮᱫᱟ, "ᱛᱚᱵᱮ ᱵᱚᱛᱚᱨ ᱫᱚ ᱵᱟᱹᱱᱩᱜᱼᱟ, ᱰᱟᱹᱱ ᱵᱚᱸᱜᱟ ᱦᱚᱸ ᱤᱧ ᱜᱤᱧ ᱪᱷᱟᱰᱟᱣ ᱫᱟᱲᱮᱭᱟᱭᱟ᱾" ᱚᱡᱷᱟ ᱥᱟᱞᱟᱜ ᱜᱮ ᱞᱟᱰᱮᱭᱟ ᱫᱚ ᱚᱲᱟᱜ ᱮ ᱨᱩᱣᱟᱹᱲ ᱮᱱᱟ᱾ ᱟᱨ ᱨᱩᱣᱟᱹᱲ ᱪᱷᱚᱴ ᱜᱮ ᱚᱡᱷᱟᱣᱟᱜ ᱵᱚᱨᱟᱛ ᱡᱤᱱᱤᱥ ᱠᱚ ᱨᱤᱱᱤᱡ ᱛᱮᱫ ᱡᱚᱦᱲᱟᱣ ᱮ ᱢᱮᱛᱟᱭ ᱞᱟᱹᱜᱤᱫ ᱚᱲᱟᱜ ᱛᱮᱭ ᱵᱚᱞᱚᱭᱮᱱᱟ᱾ ᱨᱤᱱᱤᱡ ᱛᱮᱫ ᱫᱚ ᱩᱱ ᱡᱚᱠᱷᱮᱡ ᱜᱮ ᱜᱤᱫᱽᱨᱟᱹᱣᱟᱜ ᱦᱟᱞᱚᱛ ᱧᱮᱞ ᱠᱟᱛᱮ ᱜᱤᱫᱽᱨᱟᱹᱣᱟᱜ ᱠᱚᱲᱟᱢ ᱨᱮ ᱛᱤ ᱫᱚᱭ ᱞᱟᱫᱮ ᱟᱠᱟᱫᱟ ᱟᱨ ᱵᱚᱦᱚᱜ ᱦᱚᱸ ᱠᱚᱲᱟᱢ ᱥᱩᱨ ᱨᱮ ᱤᱫᱤ ᱠᱟᱛᱮ ᱜᱤᱫᱽᱨᱟᱹ ᱮ ᱥᱟᱦᱮᱫ ᱮᱫᱟ ᱥᱮ ᱵᱟᱝ, ᱚᱱᱟᱭ ᱵᱩᱡᱽ ᱞᱟᱹᱜᱤᱫᱚᱜ ᱠᱟᱱ ᱛᱟᱦᱮᱸᱫ᱾ ᱞᱟᱰᱮᱭᱟ ᱫᱚ ᱠᱷᱟᱹᱲᱤ ᱨᱮ ᱧᱟᱢ ᱟᱠᱟᱫᱮ ᱨᱤᱱᱤᱡ ᱛᱮᱫ ᱢᱮᱫ ᱥᱟᱢᱟᱝ ᱨᱮ ᱧᱮᱞ ᱠᱮᱫᱮᱭᱟ ᱜᱤᱫᱟᱹᱨ ᱮ ᱡᱮᱵᱮᱫᱮ ᱠᱟᱱᱟ ᱢᱮᱱᱛᱮ᱾ ᱪᱩᱨᱮ ᱢᱟᱨᱮ ᱚᱲᱟᱜ ᱠᱷᱚᱱ ᱫᱟᱹᱲ ᱩᱰᱩᱠ ᱠᱟᱛᱮ ᱥᱩᱢᱤ ᱨᱮᱱ 14 ᱯᱩᱨᱩᱥ ᱮ ᱩᱫᱽᱫᱷᱟᱹᱨ ᱮᱫ ᱠᱚᱣᱟ᱾ ᱚᱡᱷᱟ ᱫᱚ ᱵᱟᱝ ᱴᱷᱤᱠ ᱜᱮᱭ ᱵᱩᱡᱽ ᱮᱫᱟ, ᱢᱟᱱᱟ ᱫᱚᱭ ᱢᱟᱱᱟᱭᱮ ᱠᱟᱱ ᱜᱮᱭᱟ᱾ ᱢᱮᱱᱠᱷᱟᱱ ᱩᱱ ᱫᱚ ᱚᱠᱚᱭᱮ ᱢᱟᱱᱟ ᱫᱟᱲᱮᱭᱟᱭᱟ? ᱮᱜᱮᱨ ᱮᱜᱮᱨ ᱛᱮ ᱟᱨᱦᱚᱸ ᱚᱲᱟᱜ ᱮ ᱵᱚᱞᱚᱭᱮᱱᱟ᱾ ᱠᱚᱪᱟᱨᱮ ᱵᱷᱤᱱᱴᱤ ᱥᱟᱵ ᱠᱟᱛᱮ ᱨᱤᱱᱤᱡ ᱛᱮᱫ ᱮ ᱥᱩᱨ ᱟᱫᱮᱭᱟ ᱟᱨ ᱮ ᱢᱮᱛᱟᱫᱮᱭᱟ, "ᱢᱟ, ᱢᱤᱫ ᱯᱷᱮᱰ ᱠᱷᱚᱱ ᱜᱮᱫ ᱠᱟᱛᱮ ᱡᱚᱢᱮ ᱢᱮ, ᱵᱟᱝᱠᱷᱟᱱ ᱞᱟᱝ..." ᱚᱡᱷᱟ ᱫᱚ ᱪᱮᱫ ᱮ ᱪᱤᱠᱟᱹᱭᱟ ᱵᱟᱭ ᱵᱩᱡᱽ ᱫᱟᱲᱮᱭᱟᱜ ᱠᱟᱱᱟ᱾ ᱟᱡ ᱦᱚᱸ ᱚᱲᱟᱜ ᱥᱮᱫ ᱮ ᱵᱚᱞᱚᱭᱮᱱᱟ᱾ ᱜᱤᱫᱟᱹᱨ ᱮ ᱧᱮᱞ ᱠᱮᱫᱮᱭᱟ, ᱩᱱᱤ ᱦᱚᱸ ᱯᱩᱠᱩᱥ ᱯᱩᱠᱩᱥᱚᱜ ᱠᱟᱱᱟᱭ ᱟᱨ ᱮᱸᱜᱟᱛ ᱛᱮᱫ ᱫᱚ ᱫᱚᱢᱮᱭ ᱨᱟᱨᱟᱜ ᱠᱟᱱᱟ᱾ ᱞᱟᱰᱮᱭᱟᱣᱟᱜ ᱠᱟᱹᱦᱩ ᱠᱩᱲᱤᱫ ᱮᱜᱮᱨ ᱟᱸᱡᱚᱢ ᱠᱟᱛᱮ ᱟᱡ ᱨᱮᱱ ᱠᱤᱥᱟᱹᱬᱮ ᱦᱮᱡ ᱮᱱᱟ᱾ ᱦᱮᱡ ᱠᱟᱛᱮ ᱦᱩᱵᱤᱜᱚᱫ ᱠᱚᱭ ᱵᱟᱰᱟᱭ ᱠᱮᱫ ᱠᱷᱟᱱ ᱞᱟᱰᱮᱭᱟᱭ ᱢᱮᱛᱟᱫᱮᱭᱟᱭ, "ᱩᱫᱽᱢᱟᱹ ᱜᱮᱢ ᱫᱚᱱ ᱜᱩᱡᱩᱜ ᱠᱟᱱᱟ᱾ ᱜᱤᱫᱟᱹᱨ ᱫᱚᱭ ᱨᱩᱣᱟᱹᱜ ᱠᱟᱱ ᱛᱟᱢᱟ, ᱰᱟᱹᱱ ᱫᱚ ᱵᱟᱠᱚ ᱡᱚᱢᱮ ᱠᱟᱱᱟ᱾ ᱰᱟᱠᱛᱟᱨ ᱚᱲᱟᱜ ᱱᱤᱛᱚᱜ ᱜᱮ ᱪᱟᱞᱟᱣ ᱜᱚᱫᱚᱜ ᱢᱮ, ᱵᱮᱥᱚᱜᱼᱟᱭ᱾" ᱞᱟᱰᱮᱭᱟ ᱫᱚ ᱢᱚᱴᱟ ᱧᱚᱜ ᱟᱲᱟᱝ ᱛᱮᱭ ᱢᱮᱱ ᱨᱩᱣᱟᱹᱲ ᱠᱮᱫᱟ, "ᱰᱟᱠᱛᱟᱨ ᱟᱹᱜᱩ ᱠᱟᱛᱮ ᱵᱟᱭ ᱵᱮᱥᱚᱜᱼᱟ᱾ ᱜᱤᱫᱟᱹᱨ ᱮᱸᱜᱟᱛ ᱜᱮ ᱰᱟᱹᱱ᱾ ᱤᱧ ᱢᱮᱫ ᱫᱤᱠᱷᱩᱛᱤᱧ ᱧᱮᱞ ᱠᱟᱫᱮᱭᱟ, ᱡᱮᱢᱮᱫᱮ ᱠᱟᱱ ᱛᱟᱦᱮᱸᱫ ᱮ᱾ ᱟᱨ ᱱᱩᱭ ᱛᱷᱚ ᱚᱡᱷᱟ ᱦᱚᱸ ᱢᱮᱱᱟᱭ ᱜᱮᱭᱟ, ᱱᱩᱭ ᱜᱮᱛᱚ ᱠᱷᱟᱹᱲᱤ ᱨᱮᱫᱚᱭ ᱧᱟᱢ ᱟᱠᱟᱫᱮᱭᱟ᱾" ᱩᱱ ᱛᱮᱜᱮ ᱚᱡᱷᱟ ᱫᱚ ᱪᱩᱞᱟᱹ ᱦᱟᱥᱟ ᱢᱤᱫ ᱪᱩᱯᱩᱫ ᱜᱟᱱ ᱥᱟᱵ ᱠᱟᱛᱮ ᱡᱟᱰᱟ ᱥᱟᱠᱟᱢ ᱯᱟᱸᱡᱟ ᱢᱮᱱᱛᱮ ᱠᱩᱞᱦᱤ ᱥᱮᱫ ᱮ ᱩᱰᱩᱠ ᱮᱱᱟ᱾ ᱞᱟᱰᱮᱭᱟ ᱫᱚ ᱟᱨᱦᱚᱸᱭ ᱢᱮᱱ ᱡᱩᱴᱩᱡ ᱠᱮᱫᱟ, "ᱟᱢ ᱫᱚ ᱫᱤᱠᱩ ᱦᱚᱲ, ᱟᱞᱮ ᱦᱚᱲᱟᱜ ᱫᱚ ᱵᱟᱢ ᱵᱟᱰᱟᱭᱟ᱾ ᱟᱹᱰᱤ ᱞᱮᱠᱟᱱ ᱦᱚᱭ ᱦᱤᱸᱥᱤᱫ ᱵᱚᱸᱜᱟ ᱵᱷᱩᱛ ᱢᱮᱱᱟᱜ ᱠᱚ ᱛᱟᱞᱮᱭᱟ᱾" ᱠᱤᱥᱟᱹᱬ ᱫᱚᱭ ᱢᱮᱱ ᱠᱮᱫᱟ, "ᱰᱟᱹᱱ ᱫᱚ ᱟᱞᱮ ᱨᱮᱱ ᱦᱚᱸ ᱠᱚ ᱛᱟᱦᱮᱸ ᱠᱟᱱᱟ, ᱟᱨ ᱱᱤᱛ ᱦᱚᱸ ᱪᱚᱝ ᱢᱮᱱᱟᱜ ᱠᱚᱜᱮ᱾ ᱛᱚᱵᱮ ᱱᱮᱛᱟᱨ ᱫᱚ ᱢᱮᱱᱟᱜ ᱠᱚ ᱨᱮᱦᱚᱸ ᱩᱠᱩᱨ ᱵᱟᱝ ᱠᱚ ᱡᱚᱡᱚᱢ ᱠᱟᱱᱟ ᱛᱚ᱾ ᱨᱩᱣᱟᱹ ᱦᱟᱹᱥᱩ ᱠᱚ ᱨᱮᱫᱚ ᱰᱟᱠᱛᱟᱨ ᱛᱮᱞᱮ ᱵᱮᱥᱚᱜ ᱠᱟᱱᱟ, ᱟᱨ ᱨᱩᱣᱟᱹ ᱦᱟᱹᱥᱩ ᱫᱚ ᱟᱯᱮᱭᱟᱜ ᱟᱨ ᱟᱞᱮᱭᱟᱜ ᱫᱚ ᱠᱤ ᱵᱷᱮᱜᱟᱨ ᱜᱮᱭᱟ? ᱢᱮᱱ ᱢᱮᱱ, ᱫᱮᱞᱟᱝ ᱰᱟᱠᱛᱟᱨ ᱚᱲᱟᱜ, ᱤᱧ ᱜᱮ ᱯᱚᱭᱥᱟ ᱫᱚᱧ ᱮᱢᱟᱭᱟ, ᱟᱨ ᱵᱟᱝ ᱵᱩᱡᱽ ᱠᱟᱛᱮ ᱰᱟᱹᱱ ᱟᱨ ᱥᱩᱱᱩᱢ ᱠᱷᱟᱹᱲᱤ ᱨᱮ ᱯᱟᱹᱛᱭᱟᱹᱣ ᱫᱚ ᱵᱟᱹᱜᱤᱱ ᱯᱮ᱾" ᱞᱟᱰᱮᱭᱟ ᱫᱚ ᱨᱟᱹᱜᱤ ᱟᱲᱟᱝ ᱛᱮᱜᱮᱭ ᱢᱮᱱ ᱠᱮᱫᱟ, "ᱦᱮᱸ, ᱵᱟᱝ ᱵᱩᱡᱽ ᱠᱟᱛᱮ ᱱᱩᱭ ᱵᱟᱹᱦᱩ ᱫᱩᱧ ᱫᱚᱦᱚ ᱟᱠᱟᱫᱮ ᱛᱮᱜᱮ ᱱᱚᱝᱠᱟ ᱫᱚ ᱦᱩᱭᱩᱜ ᱠᱟᱱᱟ᱾ ᱜᱤᱫᱟᱹᱨ ᱡᱩᱫᱤ ᱵᱟᱭ ᱵᱮᱥᱚᱜᱼᱟ, ᱮᱸᱰᱮᱠᱷᱟᱱ ᱛᱮᱦᱮᱧ ᱜᱮ ᱞᱚᱞᱚ ᱨᱮᱭᱟᱲ ᱫᱚᱭ ᱵᱩᱡᱟ᱾" ᱠᱤᱥᱟᱹᱬ ᱫᱚ ᱛᱟᱠ ᱛᱚᱨᱚᱢ ᱵᱩᱡᱽ ᱠᱟᱛᱮ ᱟᱡ ᱜᱮ ᱰᱟᱠᱛᱟᱨ ᱚᱲᱟᱜ ᱮ ᱪᱟᱞᱟᱣ ᱮᱱᱛᱮ ᱟᱹᱜᱩ ᱠᱮᱫᱮᱭᱟᱭ᱾ ᱰᱟᱠᱛᱟᱨ ᱫᱚ ᱵᱟᱞᱮ ᱜᱤᱫᱽᱨᱟᱹ ᱠᱟᱱ ᱨᱮᱦᱚᱸᱭ ᱯᱟᱹᱴᱤ ᱛᱮᱜᱮ ᱦᱩᱭᱮᱱ ᱛᱟᱭᱟ ᱟᱨ ᱨᱟᱱ ᱫᱚ ᱮᱸᱜᱟᱛ ᱛᱮᱫ ᱡᱚᱡᱚᱢᱮ ᱢᱮᱛᱟᱫᱮᱭᱟ᱾ ᱩᱰᱩᱠᱚᱜ ᱡᱚᱠᱷᱮᱡ ᱠᱤᱥᱟᱹᱬᱮ ᱞᱟᱹᱭ ᱦᱚᱴᱚ ᱟᱫᱮᱭᱟ ᱵᱟᱝᱢᱟ ᱜᱤᱫᱽᱨᱟᱹᱣᱟᱜ ᱵᱟᱧᱪᱟᱜ ᱟᱥᱟ ᱫᱚ ᱵᱟᱹᱱᱩᱜᱼᱟ᱾ ᱞᱟᱦᱟ ᱧᱚᱜ ᱛᱮ ᱠᱷᱚᱵᱚᱨ ᱮᱢᱚᱜ ᱞᱟᱹᱠᱛᱤ ᱛᱟᱦᱮᱸ ᱠᱟᱱᱟ᱾ ᱠᱤᱥᱟᱹᱬ ᱞᱟᱰᱮᱭᱟ ᱨᱟᱱ ᱠᱚ ᱪᱟᱞ ᱠᱟᱛᱮᱭ ᱞᱟᱹᱭ ᱴᱷᱤᱠ ᱟᱫᱮᱭᱟ ᱛᱤᱱ ᱡᱚᱠᱷᱮᱱ ᱨᱤᱱᱤᱡ ᱛᱮᱫ ᱟᱜ ᱡᱚᱡᱚᱢ ᱦᱩᱭᱩᱜ ᱛᱟᱭᱟ ᱢᱮᱱᱛᱮ ᱟᱨᱦᱚᱸᱭ ᱢᱮᱱ ᱥᱟᱞᱟᱜ ᱠᱮᱫᱟ, ᱡᱮᱢᱚᱱ ᱨᱟᱹᱜᱤ ᱫᱚᱭ ᱥᱟᱢᱵᱲᱟᱣ ᱛᱟᱭ ᱢᱟ᱾ ᱞᱟᱰᱮᱭᱟ ᱫᱚ ᱨᱤᱱᱤᱡ ᱛᱮᱫ ᱨᱟᱱ ᱡᱚᱡᱚᱢ ᱦᱩᱭᱩᱜ ᱛᱟᱭᱟ ᱟᱸᱡᱚᱢ ᱠᱟᱛᱮᱭ ᱪᱚᱢᱠᱟᱣ ᱜᱚᱫ ᱮᱱᱟ᱾ ᱠᱤᱥᱟᱹᱬᱮ ᱫᱟᱹᱲ ᱠᱮᱫ ᱛᱟᱭᱚᱢ ᱜᱮ ᱚᱡᱷᱟ ᱴᱷᱮᱱ ᱟᱨᱦᱚᱸ ᱞᱟᱰᱮᱭᱟ ᱫᱚᱭ ᱪᱟᱞᱟᱣ ᱮᱱᱟ ᱰᱟᱠᱛᱟᱨ ᱨᱟᱱ ᱠᱚ ᱨᱮᱱᱟᱜ ᱠᱟᱛᱷᱟ ᱜᱮ ᱞᱟᱹᱭ ᱞᱟᱹᱜᱤᱫ᱾ ᱚᱡᱷᱟ ᱴᱷᱮᱱ ᱠᱷᱚᱱ ᱧᱩᱦᱩᱢᱚᱜ ᱠᱟᱛᱮᱭ ᱨᱩᱣᱟᱹᱲ ᱠᱟᱱᱟ᱾ ᱚᱲᱟᱜ ᱦᱮᱡ ᱠᱟᱛᱮ ᱧᱮᱞᱮ ᱠᱟᱱ ᱫᱚ ᱜᱤᱫᱽᱨᱟᱹ ᱫᱚᱭ ᱜᱚᱡ ᱟᱠᱟᱱᱟ᱾ ᱚᱲᱟᱜ ᱨᱮᱫᱚ ᱪᱮᱞᱮ ᱜᱮ ᱵᱟᱹᱱᱩᱜ ᱠᱚᱣᱟ᱾ ᱨᱤᱱᱤᱡ ᱛᱮᱫ ᱢᱟ ᱜᱤᱫᱟᱹᱨ ᱜᱚᱡ ᱧᱮᱞ ᱠᱟᱛᱮ ᱜᱮ ᱨᱟᱜ ᱨᱟᱜ ᱛᱮ ᱚᱲᱟᱜ ᱠᱷᱚᱱᱮ ᱩᱰᱩᱠ ᱫᱟᱹᱲ ᱠᱮᱫ ᱵᱚᱛᱚᱨ ᱛᱮ᱾ ᱥᱩᱢᱤ ᱫᱚ ᱵᱷᱟᱵᱽᱱᱟ ᱛᱮ ᱠᱷᱤᱯᱤ ᱞᱮᱠᱟ ᱠᱟᱛᱮ ᱟᱭᱳ ᱵᱟᱵᱟ ᱚᱲᱟᱜ ᱛᱮᱭ ᱥᱮᱴᱮᱨ ᱮᱱᱟ᱾ ᱟᱛᱳ ᱦᱚᱲ ᱢᱟ ᱥᱩᱢᱤᱭᱟᱜ ᱢᱩᱴᱷᱟᱹᱱ ᱧᱮᱞ ᱠᱟᱛᱮ ᱜᱮ ᱵᱚᱛᱚᱨ ᱛᱮᱠᱚ ᱱᱤᱱ ᱩᱸᱰᱤᱡ ᱟᱠᱟᱱᱟ᱾ ᱚᱠᱚᱭ ᱦᱚᱸ ᱩᱱᱤᱭᱟᱜ ᱚᱱᱠᱟᱱ ᱫᱚᱥᱟ ᱨᱮᱱᱟᱜ ᱚᱡᱽ ᱵᱟᱰᱟᱭ ᱨᱮᱱᱟᱜ ᱞᱟᱹᱠᱛᱤ ᱵᱟᱝ ᱠᱚ ᱢᱚᱱᱮᱭᱮᱫᱟ᱾ ᱠᱷᱟᱹᱞᱤ ᱥᱩᱢᱤ ᱦᱮᱡ ᱮᱱᱛᱮ ᱟᱛᱳ ᱨᱮᱱᱟᱜ ᱫᱚᱥᱟ ᱠᱚ ᱩᱭᱦᱟᱹᱨᱚᱜ ᱠᱟᱱᱟ᱾ ᱛᱚᱦᱚᱫ ᱦᱟᱲᱟᱜ ᱠᱚ ᱨᱮᱦᱚᱸ ᱥᱩᱢᱤᱭᱟᱜ ᱠᱟᱹᱭ ᱢᱮᱱᱛᱮ ᱜᱮᱠᱚ ᱢᱚᱱᱮᱭᱟᱜ ᱠᱟᱱᱟ᱾ 3 ᱫᱤᱱ ᱜᱟᱱ ᱛᱟᱭᱚᱢ ᱜᱮ ᱟᱛᱳ ᱨᱮ ᱰᱟᱝᱨᱟ ᱠᱟᱰᱟ ᱠᱚ ᱨᱳᱜᱽ ᱧᱟᱢᱮᱫ ᱠᱚᱣᱟ᱾ ᱟᱛᱳ ᱦᱚᱲ ᱫᱚ ᱡᱟᱱ ᱚᱲᱟᱜ ᱪᱟᱞᱟᱜ ᱨᱮᱱᱟᱜ ᱠᱟᱛᱷᱟ ᱠᱚ ᱢᱮᱱ ᱠᱮᱫᱟ᱾ ᱰᱟᱹᱱ ᱫᱚ ᱚᱠᱚᱭ ᱥᱮ ᱫᱳᱥᱤ ᱫᱚ ᱚᱠᱚᱭ, ᱚᱱᱟ ᱫᱚ ᱟᱛᱳ ᱨᱮᱱ ᱦᱚᱲᱟᱜ ᱵᱟᱰᱟᱭᱚᱜ ᱜᱮ ᱵᱟᱝ ᱵᱟᱰᱟᱭ ᱛᱟᱠᱚ᱾ ᱡᱟᱱ ᱚᱲᱟᱜ ᱠᱚ ᱪᱟᱞᱟᱣ ᱮᱱᱟ᱾ ᱮᱱ ᱦᱤᱞᱳᱜ ᱜᱮ ᱧᱤᱫᱟᱹ ᱛᱮᱫᱚ ᱥᱩᱢᱤ ᱯᱟᱹᱥᱤ ᱜᱚᱡ ᱮᱱᱟ᱾ ᱥᱟᱹᱨᱤ ᱜᱮ ᱠᱤ ᱥᱩᱢᱤ ᱫᱚ ᱰᱟᱹᱱ ᱮ ᱛᱟᱦᱮᱸ ᱠᱟᱱᱟ? ᱯᱟᱥᱮᱫ ᱫᱚ ᱥᱩᱢᱤ ᱞᱮᱠᱟᱱ ᱰᱟᱹᱱ ᱴᱷᱮᱱ ᱜᱮ ᱥᱚᱢᱟᱡᱽ ᱦᱚᱸᱵᱚᱱ ᱡᱷᱟᱸᱡᱽᱨᱟ ᱦᱚᱪᱚᱭᱮᱫ᱾ ᱡᱚᱦᱟᱨ᱾